ᱮ ᱵᱟᱯ ᱨᱮ, ᱚᱠᱚᱭ ᱭᱟ ᱠᱚ ᱯᱷᱳᱱ ᱠᱮᱜᱼᱟ? ᱦᱟᱯᱮ ᱥᱮᱧ ᱧᱮᱞ ᱞᱮᱜᱮ᱾ ᱚᱲᱟᱜ ᱠᱷᱚᱡ ᱠᱚ ᱯᱷᱳᱱ ᱠᱟᱜᱼᱟ, ᱚᱲᱟᱜ ᱠᱷᱚᱡ᱾ ᱤᱧ ᱟᱭᱳᱭ ᱯᱷᱳᱱ ᱠᱟᱜᱼᱟᱭ᱾ ᱦᱟᱯᱮ, ᱦᱟᱯᱮᱧ ᱨᱚᱯᱚᱲ ᱧᱚᱜ ᱞᱮᱱ ᱜᱮ᱾ ᱦᱮᱞᱳ᱾ ᱦᱳᱭ, ᱞᱟᱹᱭ ᱢᱮ, ᱞᱟᱹᱭ ᱢᱮ᱾ ᱪᱮᱫ ᱤᱧ ᱪᱤᱠᱟᱹᱭᱟ? ᱰᱤᱭᱩᱴᱤ ᱨᱮ ᱢᱤᱱᱟᱹᱧᱟ ᱭᱳ, ᱚᱯᱷᱤᱥ ᱵᱷᱤᱛᱤᱨ ᱨᱮ᱾ ᱦᱳᱭ, ᱦᱳᱭ᱾ ᱮᱭᱳ, ᱪᱮᱫ ᱤᱧ ᱞᱟᱹᱭᱟ, ᱠᱟᱹᱢᱤ ᱫᱚ ᱟᱹᱰᱤ ᱥᱟᱫᱟ ᱜᱮ ᱛᱟᱞᱮᱭᱟ᱾ ᱜᱟᱹᱰᱤ ᱢᱚᱴᱚᱨ ᱛᱮᱭᱟᱨᱚᱜ ᱠᱟᱱᱟ, ᱵᱩᱡᱷᱟᱹᱣ᱾ ᱟᱫᱚ ᱚᱱᱟ ᱠᱚᱜᱮ ᱤᱧ ᱫᱚ ᱠᱷᱟᱹᱞᱤᱧ ᱪᱮᱠᱤᱝ ᱵᱟᱲᱟᱭᱟ, ᱢᱮᱱᱮᱡᱟᱨ ᱠᱟᱹᱱᱟᱹᱧ ᱥᱮ᱾ ᱦᱳᱭ, ᱦᱳᱭ, ᱦᱳᱭ᱾ ᱱᱤᱭᱟᱹ ᱫᱷᱟᱣ ᱯᱩᱭᱥᱟᱹ ᱧᱟᱢ ᱞᱮᱱ ᱜᱮ ᱦᱟᱸᱜ ᱤᱧ ᱵᱷᱮᱡᱟᱭᱟ᱾ ᱦᱮᱸ, ᱦᱮᱸ᱾ ᱦᱮᱸ, ᱦᱮᱸ, ᱴᱷᱤᱠ ᱜᱮᱭᱟ, ᱢᱟ ᱫᱚᱦᱚᱭ ᱢᱮ᱾ ᱵᱟᱯ ᱨᱮ, ᱛᱤᱱᱟᱹᱜ ᱮᱲᱮᱧ ᱢᱮᱛᱟᱭᱟ ᱤᱧ ᱟᱭᱳ ᱫᱚ᱾ ᱢᱮᱛᱟᱭ ᱠᱟᱹᱱᱟᱹᱧ ᱢᱮᱱᱮᱡᱟᱨ ᱟᱠᱟᱱᱟᱹᱧ ᱠᱳᱢᱯᱟᱱᱤ ᱨᱮ, ᱢᱮᱱᱠᱷᱟᱱ ᱱᱟᱛᱮ ᱛᱮᱫᱚ ᱜᱩᱛᱤᱧ ᱥᱟᱡᱟᱣ ᱟᱠᱟᱱᱟ᱾ ᱦᱟᱯᱮ, ᱢᱟᱹᱞᱤᱠ ᱟᱨᱦᱚᱸᱭ ᱦᱤᱡᱩᱜᱼᱟᱭ ᱦᱟᱸᱜ, ᱵᱷᱟᱹᱜᱤ ᱴᱷᱤᱠᱤᱧ ᱡᱚᱜ ᱞᱮᱜᱮ᱾ ᱥᱟᱯᱷᱟ ᱠᱮᱜᱼᱟᱢ ᱥᱮ ᱵᱟᱝ ᱜᱮ? ᱦᱮᱸ? ᱥᱟᱯᱷᱟ ᱠᱮᱜᱼᱟᱢ ᱥᱮ ᱵᱟᱝᱟ? ᱜᱚᱝᱠᱮ, ᱥᱟᱯᱷᱟ ᱠᱮᱜᱼᱟᱹᱧ, ᱯᱩᱨᱟᱹᱧ ᱥᱟᱯᱷᱟ ᱠᱮᱜᱼᱟ, ᱜᱚᱴᱟᱧ ᱯᱩᱨᱟᱹᱣ ᱠᱮᱜᱼᱟ᱾ ᱵᱮᱥ ᱫᱷᱟᱨᱟ ᱥᱟᱯᱷᱟᱭ ᱢᱮ, ᱦᱚᱯᱚᱱ ᱮᱨᱟ ᱦᱮᱡ ᱟᱠᱟᱱᱟ ᱛᱤᱧ ᱱᱟᱦᱟᱜ᱾ ᱟᱪᱪᱷᱟ᱾ ᱤᱧ ᱪᱟᱞᱟᱜᱼᱟ ᱵᱚᱢᱵᱮ ᱵᱟᱡᱟᱨ ᱥᱮᱱ᱾ ᱵᱚᱢᱵᱮ ᱵᱟᱡᱟᱨ ᱥᱮᱱ? ᱦᱳᱭ᱾ ᱟᱪᱪᱷᱟ᱾ ᱭᱟ, ᱚᱸᱰᱮ ᱫᱚ ᱵᱟᱝ ᱥᱟᱯᱷᱟ ᱟᱠᱟᱱ ᱫᱚ? ᱱᱚᱜᱼᱚᱭ, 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 ᱱᱚᱜᱼᱚᱭ᱾ ᱱᱚᱰᱮ, ᱱᱚᱜᱼᱚᱭ, ᱩᱫᱽᱨᱟ ᱜᱮ ᱧᱮᱞᱚᱜ ᱠᱟᱱᱟ᱾ ᱱᱚᱰᱮ ᱵᱟ? ᱦᱳᱭ᱾ ᱟᱪᱪᱷᱟ, ᱴᱷᱤᱠ ᱜᱮᱭᱟ, ᱤᱧ ᱥᱟᱯᱷᱟ ᱠᱟᱜ ᱠᱟᱱᱟ᱾ ᱦᱮᱸ, ᱥᱟᱯᱷᱟᱭ ᱢᱮᱥᱮ᱾ ᱦᱚᱸ, ᱚᱸᱰᱮ ᱥᱟᱯᱷᱟᱭᱮᱱᱟ᱾ ᱥᱟᱯᱷᱟᱭᱮᱱᱟ, ᱦᱳᱭ᱾ ᱦᱟᱯᱮ, ᱦᱩᱭᱱᱟ᱾ ᱦᱟᱯᱮ ᱧᱮᱞ ᱞᱮᱜᱮ ᱚᱠᱟ ᱠᱚᱨᱮ, ᱵᱟᱠᱷᱟᱱ ᱵᱮᱠᱟᱨ ᱛᱚ ᱱᱚᱰᱮ ᱨᱮ ᱫᱚᱢᱮ ᱧᱟᱢ ᱠᱟᱱᱟ᱾ ᱮ ᱵᱟᱯᱨᱮ, ᱱᱤᱛᱚᱜ ᱮ ᱪᱮᱠᱤᱝᱟᱭ ᱱᱩᱭ᱾ ᱜᱚᱴᱟᱭ ᱥᱟᱯᱷᱟ ᱦᱚᱪᱚᱧᱟᱭ ᱟᱨᱦᱚᱸ ᱰᱚᱵᱚᱞ ᱠᱟᱹᱢᱤ᱾ ᱦᱮᱸ, ᱱᱚᱜᱼᱚᱭ, ᱱᱚᱜᱼᱚᱭ, ᱱᱚᱜᱼᱚᱭ ᱱᱚᱰᱮ᱾ ᱚᱱᱠᱟ ᱫᱚ ᱵᱟᱠᱚ ᱩᱭᱩᱝᱟ᱾ ᱱᱚᱰᱮ, ᱱᱚᱰᱮ ᱚᱡᱽᱨᱟ ᱟᱠᱟᱱᱟ᱾ ᱦᱮᱸ, ᱥᱟᱯᱷᱟ ᱠᱮᱜᱼᱟ᱾ ᱦᱮᱸ᱾ ᱦᱮᱸ᱾ ᱦᱟᱯᱮ, ᱦᱟᱯᱮ ᱜᱚᱝᱠᱮ, ᱦᱟᱯᱮ᱾ ᱦᱮᱸ᱾ ᱤᱱᱟᱹᱜ ᱜᱮ, ᱤᱱᱟᱹᱜ ᱜᱮ᱾ ᱞᱟᱸᱜᱟ ᱪᱟᱵᱟᱭᱮᱱᱟᱹᱧ᱾ ᱫᱟᱠᱟ ᱠᱚ ᱨᱮᱸᱜᱮᱡ ᱪᱟᱵᱟ ᱠᱤᱫᱤᱧᱟ, ᱵᱩᱡᱷᱟᱹᱣ᱾ ᱫᱟᱠᱟ ᱠᱟᱹᱴᱤᱡ ᱤᱧ ᱡᱚᱢ ᱞᱮᱜᱮ᱾ ᱫᱟᱠᱟ ᱢᱟ ᱱᱩᱱᱟᱹᱜ ᱜᱟᱱᱮᱢ ᱡᱚᱢ ᱞᱮᱫ ᱫᱚ᱾ ᱟᱫᱚ ᱩᱱᱟᱹᱜ ᱵᱤᱱ ᱥᱟᱯᱷᱟ ᱦᱚᱪᱚᱧ ᱠᱟᱱ ᱫᱚ, ᱚᱱᱟ ᱫᱚ ᱵᱟᱝ ᱦᱟᱡᱟᱣ ᱪᱟᱵᱟᱜᱼᱟ? ᱚᱱᱟ ᱫᱚ ᱦᱟᱡᱟᱣ ᱪᱟᱵᱟᱭᱮᱱᱟ᱾ ᱫᱩᱥᱨᱟᱹᱧ ᱡᱚᱢ ᱞᱮᱜᱮ, ᱟᱨᱦᱚᱸ ᱫᱩᱥᱨᱟᱹᱧ ᱥᱟᱯᱷᱟᱭᱟ ᱦᱟᱸᱜ᱾ ᱟᱨᱦᱚᱸᱢ ᱡᱚᱢ ᱠᱟᱛᱮ ᱫᱟᱠᱟ? ᱦᱮᱸ, ᱡᱚᱢ ᱠᱟᱛᱮᱧ ᱥᱟᱯᱷᱟᱭᱟ᱾ ᱟᱨ ᱡᱩᱫᱤ ᱵᱤᱱ ᱥᱮᱱᱚᱜ ᱠᱷᱟᱱ ᱫᱚ ᱥᱮᱱᱚᱜ ᱵᱤᱱ, ᱨᱩᱣᱟᱹᱲ ᱦᱮᱡ ᱯᱚᱨᱮ ᱫᱩᱥᱨᱟᱹᱧ ᱥᱟᱯᱷᱟᱭᱟ, ᱦᱩᱭᱱᱟ? ᱵᱟᱝᱟ, ᱵᱟᱝᱟ, ᱟᱢ ᱡᱚᱢ ᱞᱮᱢ ᱟᱨᱦᱚᱸ ᱥᱟᱯᱷᱟᱭ ᱢᱮ, ᱟᱨ ᱞᱤᱧ ᱪᱟᱞᱟᱜᱼᱟ᱾ ᱢᱟᱱᱮ ᱡᱚᱢ ᱠᱟᱛᱮᱧ ᱥᱟᱯᱷᱟᱭᱟ? ᱮ ᱵᱟᱯᱨᱮ, ᱟᱨᱦᱚᱸᱭ ᱦᱟᱡᱟᱣ ᱪᱟᱵᱟᱭ ᱛᱤᱧᱟᱹ᱾ 30,000 ᱫᱚᱨᱢᱟᱧ ᱮᱢᱟᱢ ᱠᱟᱱᱟ ᱯᱩᱨᱟᱹ᱾ ᱦᱳᱭ, ᱦᱳᱭ, ᱚᱱᱟ ᱠᱷᱟᱹᱛᱤᱨ ᱜᱮ ᱢᱮᱱᱮᱡᱟᱨ ᱢᱟᱧ ᱞᱟᱹᱭ ᱟᱠᱟᱱ᱾ ᱦᱳᱭ, ᱴᱷᱤᱠ ᱜᱮᱭᱟ, ᱡᱚᱢ ᱞᱮᱜᱤᱧ᱾ ᱥᱟᱯᱷᱟ ᱦᱩᱭ ᱠᱮᱜᱼᱟᱢ? ᱦᱮᱸ, ᱦᱮᱸ, ᱢᱮᱰᱟᱢ, ᱯᱩᱨᱟᱹᱧ ᱥᱟᱯᱷᱟ ᱦᱩᱭ ᱠᱟᱜᱼᱟ, ᱢᱮᱱᱠᱷᱟᱱ ᱢᱟᱹᱞᱤᱠ ᱵᱟᱭ ᱠᱩᱥᱤᱭᱟᱜ ᱠᱟᱱᱟᱭ, ᱞᱟᱹᱭᱮᱫᱼᱟᱭ ᱡᱚᱢ ᱠᱟᱛᱮᱫ ᱫᱩᱥᱨᱟᱹ ᱥᱟᱯᱷᱟᱭ ᱢᱮ᱾ ᱚᱱᱟ ᱠᱷᱟᱹᱛᱤᱨᱤᱧ ᱞᱟᱹᱭᱮᱫᱼᱟ, ᱟᱹᱵᱤᱱ ᱫᱩᱲᱩᱵ ᱦᱟᱛᱟᱲᱚᱜ ᱵᱤᱱ, ᱤᱧ ᱦᱟᱸᱜ ᱡᱚᱢ ᱠᱟᱛᱮᱫ ᱫᱩᱥᱨᱟᱹᱧ ᱥᱟᱯᱷᱟᱭᱟ, ᱟᱫᱚ ᱥᱮᱱᱚᱜ ᱵᱤᱱ ᱵᱟᱡᱟᱨ᱾ ᱵᱟᱝᱟ, ᱵᱟᱝᱟ, ᱞᱮᱴᱚᱜ ᱟᱹᱞᱤᱧ᱾ ᱟᱢ ᱫᱚ ᱦᱮᱡ ᱠᱟᱛᱮ ᱥᱟᱯᱷᱟᱭ ᱢᱮ, ᱱᱤᱛᱚᱜ ᱫᱚ ᱞᱤᱧ ᱪᱟᱞᱟᱣ ᱢᱟᱲᱟᱝ᱾ ᱥᱮᱱᱚᱜ ᱟᱹᱵᱤᱱ ᱵᱟ? ᱟᱪᱪᱷᱟ, ᱴᱷᱤᱠ ᱜᱮᱭᱟ, ᱴᱷᱤᱠ ᱜᱮᱭᱟ᱾ ᱡᱮᱦᱮᱛᱩᱢ ᱥᱟᱯᱷᱟ ᱟᱠᱟᱫ ᱟᱹᱰᱤ ᱵᱮᱥ, ᱚᱱᱟᱛᱮ ᱨᱟᱹᱥᱠᱟᱹ ᱛᱮ ᱯᱩᱭᱥᱟᱹᱧ ᱮᱢᱟᱢ ᱠᱟᱱᱟ᱾ ᱮ ᱵᱟ, ᱨᱟᱹᱥᱠᱟᱹ ᱛᱮ ᱯᱩᱭᱥᱟᱹ? ᱯᱟᱞᱮ ᱦᱟᱸᱜ ᱤᱱᱟᱹ 10 ᱜᱟᱱ ᱠᱤᱱ ᱤᱢᱟᱹᱧᱟ, 10 ᱴᱟᱠᱟ᱾ ᱱᱮ ᱥᱟᱵ ᱢᱮ᱾ 100 ᱴᱟᱠᱟ? ᱵᱟ, ᱵᱟ, ᱵᱟ᱾ 100 ᱴᱟᱠᱟ? ᱠᱤᱥᱟᱹᱬ ᱩᱛᱟᱹᱨ ᱮᱱᱟᱹᱧ ᱛᱮᱦᱮᱧ ᱫᱚ, 100 ᱴᱟᱠᱟ᱾ ᱱᱚᱣᱟ ᱥᱟᱵ ᱢᱮ᱾ 200 ᱴᱟᱠᱟ? ᱮ ᱵᱟᱯ ᱨᱮ, 200 ᱴᱟᱠᱟ᱾ ᱱᱚᱣᱟ ᱥᱟᱵ ᱢᱮ᱾ ᱟᱨᱦᱚᱸ ᱢᱤᱫᱴᱟᱝ 200, ᱢᱟᱱᱮ 400 ᱴᱟᱠᱟ᱾ ᱤᱥ, ᱦᱩᱭᱮᱱ ᱛᱤᱧᱟ ᱦᱟᱸᱜ 400 ᱴᱟᱠᱟ ᱛᱮᱦᱮᱧ ᱫᱚ᱾ ᱟᱹᱰᱤ ᱨᱟᱹᱥᱠᱟᱹ᱾ ᱟᱨᱦᱚᱸ ᱠᱤᱱ ᱩᱰᱩᱠᱮᱜᱼᱟ, ᱟᱨᱦᱚᱸ ᱠᱤᱱ᱾ ᱥᱟᱵ ᱢᱮ᱾ 405 ᱴᱟᱠᱟ᱾ ᱮ ᱵᱟᱯ ᱨᱮ, 405 ᱴᱟᱠᱟ᱾ ᱫᱮ᱾ ᱟᱪᱪᱷᱟ, ᱴᱷᱤᱠ ᱜᱮᱭᱟ, ᱦᱮᱸ, ᱱᱤᱛᱚᱜ ᱫᱚᱞᱤᱧ ᱪᱟᱞᱟᱜ ᱠᱟᱱᱟ᱾ ᱢᱮᱰᱟᱢ, ᱪᱮᱫ? ᱤᱫᱤ ᱨᱩᱣᱟᱹᱲ ᱠᱮᱫ ᱫᱚᱵᱤᱱ? ᱱᱚᱣᱟ ᱫᱚ ᱚᱱᱟ ᱠᱟᱹᱡ ᱵᱷᱤᱛᱤᱨ ᱧᱚᱜ ᱨᱮ ᱛᱟᱦᱮᱸ ᱠᱟᱱᱟ ᱥᱮ, ᱟᱪᱪᱷᱟ᱾ ᱵᱟᱹᱞᱤᱧ ᱧᱟᱢᱮᱫ ᱛᱟᱦᱮᱸᱫ, ᱦᱮᱸ᱾ ᱯᱟᱱᱛᱮᱭᱮᱫ ᱛᱟᱦᱮᱸᱫ ᱞᱤᱧ, ᱵᱟᱹᱞᱤᱧ ᱧᱟᱢᱮᱫ ᱛᱟᱦᱮᱸᱫ᱾ ᱦᱮᱸ᱾ ᱚᱱᱟᱛᱮ ᱱᱚᱣᱟ ᱫᱚ ᱥᱟᱵ ᱦᱟᱛᱟᱲ ᱞᱤᱧ ᱮᱢ ᱦᱟᱛᱟᱣᱟᱫ ᱵᱤᱱ ᱛᱟᱦᱮᱸᱫ᱾ ᱢᱮᱱᱫᱚ ᱥᱟᱵ ᱦᱟᱛᱟᱲ? ᱟᱪᱪᱷᱟ, ᱴᱷᱤᱠ ᱜᱮᱭᱟ, ᱪᱟᱞᱟᱜ ᱠᱟᱱᱟᱞᱤᱧ, ᱦᱮᱸ? ᱦᱮᱸ, ᱦᱮᱸ, ᱵᱟᱵᱟ, ᱦᱤᱡᱩᱜ ᱢᱮ, ᱪᱟᱞᱟᱜ ᱟᱞᱟᱝ᱾ ᱮ ᱵᱟᱯ ᱨᱮ, ᱥᱟᱵ ᱦᱟᱛᱟᱲᱮ ᱮᱢᱟᱫᱤᱧ ᱛᱟᱦᱮᱸᱫ ᱟᱭ 400 ᱴᱟᱠᱟ, ᱤᱧᱟᱹᱜ ᱢᱩᱡᱽᱨᱤ ᱫᱚ 5 ᱴᱟᱠᱟ᱾ ᱵᱟᱯ ᱨᱮ, ᱟᱹᱰᱤ ᱡᱟᱞᱟ ᱜᱮᱢ ᱵᱩᱡᱷᱟᱹᱣᱟ᱾ ᱟᱡ ᱵᱟᱵᱟ ᱡᱟᱦᱟᱸ ᱞᱮᱠᱟ ᱠᱩᱧᱡᱩᱥ, ᱦᱚᱯᱚᱱ ᱮᱨᱟ ᱛᱟᱹᱦᱩᱭ ᱠᱩᱧᱡᱩᱥᱟ᱾ ᱭᱟ, ᱱᱚᱰᱮ ᱪᱮᱫ ᱮᱢ ᱪᱤᱠᱟᱹᱭᱟ ᱢᱟᱥᱮ? ᱦᱮᱸ? ᱱᱩᱭ ᱫᱚᱧ ᱵᱷᱤᱸᱫᱟᱹᱲ ᱦᱚᱪᱚ ᱠᱮᱫᱮᱭᱟ ᱠᱟᱛᱮ ᱱᱚᱣᱟ ᱠᱚ ᱯᱩᱴᱩᱨ ᱱᱩᱭ ᱥᱟᱞᱟ᱾ ᱯᱩᱴᱩᱨ ᱮᱱᱟ? ᱟᱫᱚ? ᱦᱮᱸ᱾ ᱜᱚᱢᱠᱮ, ᱟᱸᱡᱚᱢ ᱵᱮᱱ, ᱦᱮᱸ? ᱦᱮᱸ᱾ ᱟᱹᱵᱤᱱ ᱢᱟ ᱵᱟᱡᱟᱨ ᱵᱤᱱ ᱥᱮᱱ ᱮᱱᱟ᱾ ᱦᱳᱭ᱾ ᱵᱟᱡᱟᱨ ᱵᱤᱱ ᱥᱮᱱ ᱮᱱ ᱠᱷᱟᱱ ᱤᱧ ᱢᱟᱧ ᱮᱠᱞᱟ ᱜᱮᱭᱟ᱾ ᱚᱱᱟ ᱠᱷᱟᱹᱛᱤᱨ ᱫᱩᱣᱟᱹᱨ ᱨᱤᱧ ᱜᱤᱛᱤᱡ ᱟᱠᱟᱱᱟ ᱱᱚᱰᱮ ᱱᱚᱣᱟ ᱠᱷᱟᱹᱛᱤᱨ, ᱤᱱᱟᱹ ᱠᱷᱟᱱ ᱥᱮᱛᱟ ᱠᱚᱠᱚ ᱵᱚᱞᱚᱱ ᱠᱷᱟᱱ ᱚᱲᱟᱜ ᱵᱷᱤᱛᱤᱨ, ᱤᱧ ᱠᱚ ᱞᱮᱵᱮᱫ ᱤᱫᱤᱭᱤᱧᱟ᱾ ᱟᱫᱚ ᱤᱱᱟᱹ ᱠᱷᱟᱱᱤᱧ ᱵᱮᱨᱮᱫ ᱮᱱᱟ᱾ ᱚᱱᱟ ᱠᱷᱟᱹᱛᱤᱨ ᱤᱧ ᱜᱤᱛᱤᱡ ᱞᱮᱱᱟ᱾ ᱚᱠᱚᱭ ᱵᱟᱲᱟᱭ ᱟᱹᱵᱤᱱ ᱦᱚᱸ ᱥᱮᱛᱟ ᱞᱮᱠᱟ ᱦᱟᱱᱛᱮ ᱱᱟᱛᱮ ᱠᱚᱭᱚᱜ ᱠᱟᱛᱮ ᱵᱤᱱ ᱦᱤᱡᱩᱜᱼᱟ, ᱞᱟᱡ ᱨᱮᱵᱤᱱ ᱞᱮᱵᱮᱫ ᱠᱤᱫᱤᱧᱟ᱾ ᱭᱟ, ᱥᱮᱛᱟ ᱞᱮᱠᱟ ᱫᱚ ᱵᱟᱝᱟ᱾ ᱚᱱᱟ ᱢᱟᱛᱚ ᱦᱚᱨᱮᱢ ᱜᱤᱛᱤᱡᱼᱟ, ᱯᱟᱨᱠᱚᱢ ᱵᱟᱢ ᱵᱤᱞ ᱞᱮᱭᱟ? ᱯᱟᱨᱠᱚᱢ ᱫᱟᱨᱮ ᱨᱮᱧ ᱴᱷᱚᱠᱚᱨ ᱠᱚᱜᱼᱟ ᱦᱩᱱᱟᱹᱝ᱾ ᱦᱳᱭ ᱛᱚ, ᱚᱱᱟ ᱦᱚᱸ ᱟᱹᱰᱤ ᱵᱮᱥ ᱟᱭᱰᱤᱭᱟ ᱜᱮ᱾ ᱚᱱᱟ ᱢᱟᱧ ᱦᱤᱲᱤᱧ ᱞᱮᱜᱼᱟ, ᱤᱧ ᱢᱟᱧ ᱦᱤᱲᱤᱧ ᱞᱮᱜᱼᱟ ᱯᱟᱨᱠᱚᱢ ᱵᱤᱞ ᱫᱚ᱾ ᱚᱱᱟ ᱠᱷᱟᱹᱛᱤᱨ ᱚᱛ ᱨᱤᱧ ᱜᱤᱛᱤᱡ ᱟᱠᱟᱱᱟ᱾ ᱵᱟᱹᱵᱤᱱ ᱪᱤᱠᱟᱹ ᱟᱠᱟᱱᱟ? ᱚᱠᱟ ᱱᱚᱜᱼᱚ ᱱᱚᱰᱮᱧ ᱯᱩᱴᱩᱨ ᱮᱱᱟ᱾ ᱦᱮᱸ? ᱱᱚᱰᱮᱧ ᱜᱷᱟᱣ ᱮᱱᱟ, ᱱᱟᱰᱮᱧ ᱜᱷᱟᱣ ᱮᱱᱟ᱾ ᱦᱮᱸ᱾ ᱵᱟᱢ ᱜᱚᱡ ᱞᱮᱱ ᱫᱚ ᱵᱮᱥ ᱠᱚᱜᱼᱟ ᱦᱩᱱᱟᱹᱝ᱾ ᱟᱢᱤᱧ ᱜᱚᱡ ᱠᱚᱜᱼᱟ ᱦᱩᱱᱟᱹᱝ᱾ ᱵᱟᱝᱟ, ᱜᱚᱡ ᱫᱚ ᱵᱟᱝᱟ, ᱢᱟᱱᱮ, ᱰᱟᱠᱛᱚᱨ ᱠᱷᱟᱱᱟ ᱤᱫᱤ ᱦᱩᱭ ᱠᱚᱜᱼᱟ ᱦᱩᱱᱟᱹᱝ᱾ ᱚ ᱦᱚ᱾ ᱦᱳᱭ, ᱦᱳᱭ᱾ ᱚᱱᱛᱮ ᱦᱚᱸᱢ ᱩᱭᱦᱟᱹᱨ ᱜᱮᱭᱟ ᱛᱚᱵᱮ ᱵᱟᱝ? ᱦᱳᱭ, ᱦᱳᱭ, ᱦᱳᱭ᱾ ᱦᱚᱯᱚᱱ ᱮᱨᱟ ᱦᱤᱡᱩᱜ ᱠᱟᱱᱟ, ᱦᱮᱸ, ᱦᱚᱯᱚᱱ ᱮᱨᱟ᱾ ᱦᱮᱸ᱾ ᱦᱤᱡᱩᱜ ᱠᱟᱱᱟ, ᱵᱟᱠᱷᱟᱱ ᱞᱮᱵᱮᱫ ᱢᱮ, ᱦᱤᱞ ᱪᱚᱯᱚᱞ ᱠᱚᱨᱮ ᱫᱟᱞ ᱢᱮ, ᱫᱮᱞᱟ᱾ ᱚᱱᱛᱮ ᱥᱟᱦᱟᱜ ᱟᱞᱟᱝ ᱛᱚ᱾ ᱢᱮᱰᱟᱢ, ᱪᱮᱫ ᱵᱟᱹᱵᱤᱱ ᱧᱮᱧᱮᱞ ᱠᱟᱱᱟ, ᱠᱷᱟᱹᱞᱤ ᱵᱤᱱ ᱥᱩᱴ ᱤᱫᱤᱧ ᱠᱟᱱᱟ ᱯᱷᱩᱴᱵᱚᱞ ᱞᱮᱠᱟ᱾ ᱤᱧ ᱫᱚ ᱪᱮᱫ ᱧᱮᱞ ᱞᱮᱫ ᱢᱮᱭᱟ? ᱦᱮᱸ? ᱤᱧᱮᱢ ᱞᱟᱹᱭᱟᱫ ᱫᱤᱧ ᱛᱟᱦᱮᱸᱫ ᱱᱚᱰᱮᱧ ᱫᱩᱲᱩᱵ ᱟᱠᱟᱱ ᱛᱤᱧ ᱡᱚᱡᱚᱜ ᱠᱟᱱᱟ ᱵᱟ? ᱟᱫᱚ ᱠᱟᱹᱢᱤ ᱢᱮᱱᱟᱜᱼᱟ, ᱡᱚᱜ ᱤᱧ᱾ ᱟᱫᱚ ᱠᱟᱹᱴᱤᱡ ᱧᱮᱞ ᱠᱟᱛᱮᱫ ᱵᱟᱯᱮ ᱦᱤᱡᱩᱜᱼᱟ? ᱮᱱᱟᱝᱚᱜ ᱢᱟᱹᱞᱤᱠ ᱥᱮᱱ ᱱᱟᱭ, ᱛᱟᱞᱟ ᱞᱟᱡ ᱨᱮ ᱞᱮᱵᱮᱫ ᱠᱤᱫᱤᱧᱟᱭ, ᱵᱷᱟᱹᱜᱤ ᱵᱟᱝ ᱯᱩᱴᱷᱩᱡ ᱞᱮᱱᱟ, ᱵᱟᱠᱷᱟᱡ ᱤᱧ ᱜᱚᱡ ᱠᱚᱜᱼᱟ᱾ ᱱᱤᱛᱚᱜ ᱩᱱᱤ ᱜᱮ ᱵᱷᱮᱡᱟ ᱠᱤᱫᱤᱧᱟᱭ, ᱫᱩᱣᱟᱹᱨ ᱵᱮᱥ ᱴᱷᱤᱠ ᱥᱟᱯᱷᱟᱭ ᱢᱮ, ᱢᱮᱰᱟᱢᱮ ᱦᱤᱡᱩᱜ ᱠᱷᱟᱱ ᱦᱟᱸᱜ ᱮ ᱨᱟᱹᱜᱤᱜᱼᱟᱭ᱾ ᱚᱱᱟ ᱠᱷᱟᱹᱛᱤᱨᱤᱧ ᱡᱚᱜ ᱯᱷᱟᱨᱪᱟᱭᱮᱜᱼᱟ᱾ ᱱᱚᱰᱮ ᱢᱮᱨᱚᱢ ᱠᱚᱠᱚ ᱤᱡ ᱞᱮᱜᱼᱟ, ᱦᱟᱱᱮ ᱥᱩᱴ ᱜᱚᱫ ᱟᱹᱫᱤᱧᱟ ᱵᱤᱱ ᱯᱷᱩᱴᱵᱚᱞ ᱞᱮᱠᱟ, 3 ᱠᱤᱞᱳᱢᱤᱴᱟᱨ ᱜᱟᱱᱤᱧ ᱯᱷᱟᱹᱱᱴᱤ ᱞᱮᱱᱟ᱾ ᱵᱟᱢ ᱵᱟᱡᱟᱣ ᱠᱟᱱᱟ ᱚᱠᱟ ᱨᱮᱦᱚᱸ? ᱟᱫᱚ ᱜᱚᱱᱴᱷᱮ ᱠᱚ ᱠᱟᱹᱴᱤᱡ ᱤᱧ ᱯᱩᱴᱩᱨ ᱵᱟᱲᱟᱭᱮᱱᱟ᱾ ᱯᱩᱭᱥᱟᱹᱧ ᱮᱢᱟᱢᱟ, ᱰᱟᱠᱛᱚᱨ ᱠᱷᱟᱱᱟᱢ ᱪᱟᱞᱟᱜᱼᱟ ᱟᱨ ᱪᱮᱫ? ᱵᱟᱝᱟ, ᱵᱟᱝᱟ ᱢᱮᱰᱟᱢ, ᱵᱟᱝᱟ, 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 ᱡᱟᱦᱟᱱᱟᱜ ᱜᱮ ᱚᱱᱟ ᱵᱟᱲᱜᱮ ᱥᱮᱫ ᱠᱷᱚᱡ ᱡᱟᱦᱟᱱᱟᱜ ᱨᱟᱥᱟ ᱠᱚ ᱟᱹᱜᱩ ᱠᱟᱛᱮ ᱤᱧ ᱞᱟᱜᱟᱣᱟ᱾ ᱯᱩᱭᱥᱟᱹ ᱵᱟᱹᱧ ᱦᱟᱛᱟᱣᱟ, ᱰᱟᱠᱛᱚᱨ ᱠᱷᱟᱱᱟ ᱵᱟᱹᱧ ᱥᱮᱱᱚᱜᱼᱟ᱾ ᱯᱩᱭᱥᱟᱹ ᱤᱧᱤᱧ ᱵᱟᱲᱟᱭᱟ ᱛᱤᱱᱟᱹᱜ ᱵᱤᱱ ᱮᱢᱚᱜᱼᱟ᱾ ᱵᱟᱝᱟ, ᱵᱟᱝᱟ, 2 ᱴᱟᱠᱟ ᱜᱟᱱᱮ ᱮᱢᱟᱹᱧ ᱛᱮ ᱟᱹᱰᱤ ᱞᱟᱹᱭᱮᱜᱼᱟᱭ ᱯᱩᱭᱥᱟᱹ ᱮᱢ᱾ ᱵᱟᱝᱟ, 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 ᱛᱟᱦᱮᱱᱟ, ᱛᱟᱦᱮᱱᱟ, ᱯᱩᱭᱥᱟᱹ ᱛᱟᱦᱮᱱᱟ ᱛᱟᱹᱵᱤᱱ᱾ ᱟᱪᱪᱷᱟ, ᱴᱷᱤᱠ ᱜᱮᱭᱟ ᱵᱟᱝ, ᱛᱚᱵᱮ᱾ ᱯᱩᱭᱥᱟᱹ ᱫᱚ ᱵᱟᱝ᱾ ᱪᱟᱞᱟᱜ ᱠᱟᱹᱱᱟᱹᱧ, ᱦᱮᱸ? ᱦᱮᱸ, ᱦᱮᱸ᱾ ᱠᱚᱧᱡᱩᱥ ᱢᱟ ᱠᱚᱧᱡᱩᱥ, ᱞᱟᱹᱭ ᱜᱚᱫᱮᱜᱼᱟᱭ ᱯᱩᱭᱥᱟᱹᱧ ᱮᱢᱟᱢᱟ᱾ ᱟᱲᱟᱜ ᱠᱟᱹᱞᱤᱧ ᱢᱮ᱾ ᱟᱲᱟᱜ ᱠᱟᱹᱞᱤᱧ ᱢᱮ᱾ ᱵᱟᱹᱧ ᱟᱲᱟᱜ ᱵᱤᱱᱟ᱾ ᱦᱮᱸ? ᱨᱟᱲᱟ ᱠᱟᱹᱧ ᱢᱮ ᱞᱟᱜᱮ᱾ ᱨᱟᱲᱟ? ᱦᱮᱸ᱾ ᱱᱚᱣᱟᱢ ᱧᱮᱞ ᱠᱟᱜᱼᱟ, ᱱᱚᱣᱟ ᱪᱮᱫ ᱠᱟᱱᱟ? ᱱᱚᱣᱟ ᱵᱤᱱ ᱧᱮᱞ ᱠᱟᱜᱼᱟ? ᱵᱟᱝ ᱫᱚ᱾ ᱵᱟᱝ ᱫᱚ᱾ ᱱᱚᱣᱟ ᱛᱮ ᱡᱩᱫᱤ ᱢᱤᱫ ᱫᱷᱟᱣ ᱱᱚᱰᱮᱧ ᱴᱷᱩ ᱜᱚᱫ ᱠᱟᱜᱼᱟ ᱥᱮ, ᱚᱱᱟ ᱦᱟᱱᱛᱮ ᱛᱮ ᱚᱱᱟ ᱵᱟᱝ, ᱵᱟᱝ, ᱤᱧ ᱵᱟᱵᱟ ᱫᱚ ᱟᱞᱚᱢ ᱴᱷᱩᱭᱟ, ᱤᱧ ᱵᱟᱝᱟ, ᱱᱩᱭᱤᱧ ᱴᱷᱩᱭᱟ, ᱵᱟᱱᱟ ᱦᱚᱲ ᱵᱤᱱ ᱜᱚᱡᱟ᱾ ᱱᱚᱣᱟ ᱥᱤᱫᱷᱟᱹ ᱛᱮ ᱱᱟᱛᱮ ᱨᱮ ᱩᱰᱩᱠᱚᱜᱼᱟ, ᱱᱚᱰᱮ ᱵᱚᱞᱚᱱᱟ, ᱦᱟᱱᱛᱮ ᱨᱮ ᱩᱰᱩᱠᱚᱜᱼᱟ᱾ ᱢᱤᱫ ᱫᱷᱟᱣ ᱨᱮᱵᱤᱱ ᱜᱚᱡᱚᱜᱼᱟ᱾ ᱦᱟᱲᱟᱢ ᱜᱤᱭᱟᱹᱧ᱾ ᱦᱮᱸ? ᱦᱟᱲᱟᱢ ᱜᱤᱭᱟᱹᱧ᱾ ᱦᱟᱲᱟᱢ ᱜᱮᱭᱟ᱾ ᱟᱢ ᱡᱟᱦᱟᱸ ᱛᱤᱱᱟᱹᱜ ᱤᱧ ᱪᱮᱛᱟᱱ ᱨᱮ ᱱᱟᱦᱟᱪᱟᱨᱮᱢ ᱠᱟᱹᱢᱤ ᱠᱮᱜᱼᱟ ᱥᱮ, ᱵᱟᱹᱧ ᱥᱟᱦᱟᱣ ᱫᱟᱲᱮᱭᱟᱠᱟᱣᱟ᱾ ᱚᱱᱟ ᱠᱷᱟᱹᱛᱤᱨ ᱱᱤᱛᱚᱜ ᱫᱚ ᱟᱢ ᱫᱚ ᱟᱹᱰᱤ ᱜᱟᱱᱮᱢ ᱠᱤᱥᱟᱹᱬ ᱮᱱᱟ᱾ ᱱᱤᱛᱚᱜ ᱫᱚ ᱤᱧ ᱠᱤᱥᱟᱹᱬᱚᱜ ᱥᱟᱱᱟᱧ ᱠᱟᱱᱟ᱾ ᱟᱢᱟᱜ ᱜᱟᱹᱰᱤ ᱢᱚᱴᱚᱨ ᱡᱟᱭᱜᱟ ᱡᱟᱦᱟᱸ ᱛᱤᱱᱟᱹᱜ ᱦᱮᱱᱟᱜᱼᱟ, ᱤᱧ ᱡᱚᱛᱚᱧ ᱤᱫᱤᱭᱟ, ᱵᱩᱡᱷᱟᱹᱣ? ᱟᱢ ᱞᱚᱜᱚᱱ ᱚᱱᱟ ᱠᱟᱜᱽᱡᱚ ᱩᱰᱩᱠ ᱛᱮ ᱚᱱᱟ ᱪᱮᱛᱟᱱ ᱨᱮ ᱥᱟᱭᱤᱱ ᱢᱮ᱾ ᱪᱚᱴ ᱯᱮ᱾ ᱥᱟᱭᱤᱱ ᱢᱮ᱾ ᱪᱚᱴ ᱯᱮ᱾ ᱦᱮᱸ᱾ ᱨᱟᱲᱟ ᱞᱤᱧ ᱢᱮ, ᱫᱮᱭᱟ᱾ ᱵᱟᱹᱧ ᱨᱟᱲᱟ ᱵᱤᱱᱟ, ᱥᱟᱭᱤᱱ ᱢᱮ ᱞᱚᱜᱚᱱ, ᱤᱱᱟᱹ ᱛᱟᱭᱚᱢ ᱤᱧ ᱟᱲᱟᱜ ᱵᱤᱱᱟ᱾ ᱞᱚᱜᱚᱱ ᱚᱱᱟ ᱯᱮᱯᱟᱨ ᱨᱮ ᱡᱷᱩᱞᱟᱹᱢ ᱥᱟᱵ ᱩᱠᱩ ᱠᱟᱜᱼᱟ ᱪᱮᱫ ᱭᱟ? ᱥᱟᱭᱤᱱ ᱢᱟ ᱥᱟᱭᱤᱱ ᱥᱟᱱᱟᱧ ᱠᱟᱱ, ᱛᱤ ᱢᱟᱢ ᱛᱚᱞ ᱟᱠᱟᱫ ᱛᱤᱧ ᱫᱚ᱾ ᱚᱦᱚ, ᱦᱳᱭ, ᱚᱱᱟ ᱢᱟ ᱴᱷᱤᱠ ᱠᱟᱛᱷᱟ ᱜᱮ᱾ ᱞᱟᱜᱟ ᱨᱟᱲᱟᱧ ᱢᱮ ᱞᱟᱜᱟ᱾ ᱛᱤ ᱢᱟᱧ ᱛᱚᱞ ᱠᱟᱜ ᱵᱤᱱᱟ ᱵᱟ? ᱦᱳᱭ᱾ ᱵᱟᱢ ᱥᱟᱭᱤᱱ ᱫᱟᱲᱮᱭᱟᱜᱼᱟ ᱥᱮ? ᱵᱟᱝ ᱜᱮ᱾ ᱚᱱᱟ ᱠᱟᱜᱽᱡᱚ ᱦᱚᱸ ᱵᱟᱢ ᱩᱰᱩᱠ ᱫᱟᱲᱮᱭᱟᱜᱼᱟ ᱥᱮ? ᱮ ᱵᱟᱯ ᱨᱮ, ᱴᱷᱤᱠ ᱜᱮᱭᱟ᱾ ᱢᱮᱱᱠᱷᱟᱱ ᱟᱞᱚᱵᱤᱱ ᱫᱟᱹᱲᱟ, ᱵᱟᱠᱷᱟᱱ ᱴᱷᱩ ᱜᱚᱫ ᱠᱟᱵᱤᱱᱟ᱾ ᱵᱟᱝᱟ, ᱵᱟᱝᱟ, ᱦᱳᱭ᱾ ᱵᱟᱹᱞᱤᱧ ᱫᱟᱹᱲᱟ, ᱟᱢ ᱨᱟᱲᱟ ᱞᱤᱧ ᱢᱮ ᱞᱟᱜᱮ᱾ ᱥᱟᱭᱤᱱ ᱵᱤᱱ ᱱᱚᱰᱮ, ᱦᱮᱸ? ᱦᱮᱸ᱾ ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ, ᱫᱮ, ᱫᱮ᱾ ᱟᱢ ᱡᱟᱹᱨᱤ ᱠᱤᱫᱤᱧ ᱫᱚ, ᱡᱟᱹᱨᱤ, ᱱᱤᱛ ᱡᱩᱫᱤ ᱢᱤᱫ ᱫᱷᱟᱣ ᱱᱚᱣᱟᱧ ᱴᱷᱩ ᱜᱚᱫ ᱠᱟᱜᱼᱟ ᱥᱮ, ᱥᱤᱫᱷᱟᱹᱢ ᱜᱚᱡ ᱩᱛᱟᱹᱨᱚᱜᱼᱟ᱾ ᱡᱟᱦᱟᱸ ᱜᱮᱧ ᱥᱟᱭᱤᱱ ᱟᱢ ᱠᱟᱱᱟ, ᱤᱧᱟᱹᱜ ᱡᱤᱣᱤ ᱟᱞᱚᱢ ᱤᱫᱤᱭᱟ᱾ ᱵᱟᱝᱟ, ᱵᱟᱝᱟ, ᱵᱟᱹᱧ ᱤᱫᱤᱭᱟ᱾ ᱞᱚᱜᱚᱱ ᱧᱚᱜ ᱥᱟᱭᱤᱱ ᱢᱮ᱾ ᱞᱚᱜᱚᱱ, ᱞᱚᱜᱚᱱ ᱵᱟᱵᱟ ᱥᱟᱭᱤᱱ ᱢᱮ᱾ ᱟᱢ ᱦᱚᱸ ᱟᱢᱟᱜ ᱥᱟᱭᱤᱱ ᱦᱚᱸ᱾ ᱟᱢᱟᱜ ᱧᱩᱛᱩᱢ ᱛᱮ ᱡᱟᱦᱟᱸ ᱜᱮ ᱦᱮᱸ, ᱵᱤᱴᱤ, ᱱᱟ, ᱟᱢ ᱦᱚᱸ ᱫᱚᱥᱠᱚᱛ ᱟᱭ ᱢᱮ᱾ ᱤᱧ ᱫᱚ ᱵᱟᱹᱧ ᱥᱟᱭᱤᱱᱟ᱾ ᱵᱟᱝᱟ᱾ ᱥᱟᱭᱤᱱ ᱟᱢ ᱥᱮᱧ ᱴᱷᱩ ᱜᱚᱡ ᱢᱮᱭᱟ᱾ ᱞᱚᱜᱚᱱ ᱥᱟᱭᱤᱱ ᱢᱮ᱾ ᱦᱩᱭᱱᱟ? ᱫᱮ᱾ ᱱᱟ, ᱱᱤᱛ ᱫᱚ ᱵᱟᱱᱫᱩᱠ ᱥᱟᱵ᱾ ᱱᱤᱛ ᱫᱚ ᱱᱚᱣᱟ ᱢᱟ ᱦᱩᱭᱮᱱ ᱛᱤᱧ᱾ ᱟᱢ ᱜᱮ ᱥᱟᱵ ᱢᱮ, ᱤᱧ ᱫᱚ ᱪᱮᱫ ᱞᱮᱠᱟᱛᱮ ᱵᱟᱹᱧ ᱵᱟᱲᱟᱭᱟ ᱱᱚᱣᱟ ᱫᱚ᱾ ᱱᱤᱛ ᱢᱟ ᱤᱧᱟᱹᱜ ᱦᱩᱭᱱᱟ, ᱱᱤᱛᱚᱜ ᱢᱟ ᱱᱚᱣᱟ᱾ ᱱᱤᱛᱚᱜ ᱫᱚᱧ ᱠᱤᱥᱟᱹᱬ ᱮᱱᱟ᱾ ᱦᱩᱭᱱᱟ? ᱟᱹᱵᱤᱱ ᱫᱚ ᱱᱤᱛᱚᱜ ᱫᱚᱵᱤᱱ ᱨᱮᱸᱜᱮᱡ ᱮᱱᱟ᱾ ᱟᱪᱪᱷᱟ, ᱠᱟᱹᱢᱤ ᱠᱚᱵᱤᱱ ᱵᱟᱲᱟᱭᱟ? ᱜᱟᱹᱰᱤ ᱡᱚᱜ ᱠᱚ, ᱡᱟᱦᱟᱱᱟᱜ ᱠᱚ, ᱨᱟᱪᱟ ᱡᱚᱜ ᱠᱚ? ᱦᱳᱭ, ᱤᱱᱟᱹ ᱫᱚᱞᱤᱧ ᱠᱟᱹᱢᱤ ᱫᱟᱲᱮᱭᱟᱜ ᱜᱮᱭᱟ᱾ ᱛᱚᱵᱮ ᱫᱚᱧ ᱫᱚᱦᱚ ᱵᱤᱱᱟ, ᱦᱮᱸ? ᱦᱮᱸ᱾ ᱟᱹᱵᱤᱱ ᱫᱚ ᱱᱤᱛ ᱫᱚᱵᱤᱱ ᱨᱮᱸᱜᱮᱡ ᱮᱱᱟ, ᱵᱩᱡᱷᱟᱹᱣ? ᱤᱧ ᱱᱤᱛᱚᱜ ᱫᱚᱧ ᱠᱤᱥᱟᱹᱬ ᱮᱱᱟ, ᱦᱮᱸ? ᱵᱟᱹᱞᱤᱧ ᱫᱷᱚᱢᱚᱠ ᱫᱟᱲᱮᱭᱟᱜᱼᱟ, ᱢᱟᱥᱴᱟᱨ᱾ ᱵᱟᱝᱟ, ᱵᱟᱝᱟ, ᱤᱧ ᱫᱚ ᱪᱮᱫ ᱦᱚᱸ ᱵᱟᱹᱧ ᱢᱮᱱᱟ᱾ ᱦᱟᱯᱮ, ᱯᱟᱲᱦᱟᱣ ᱧᱚᱜ ᱞᱮᱜᱤᱧ, ᱛᱤᱱᱟᱹᱜ ᱡᱟᱭᱜᱟ ᱤᱧᱟᱹᱜ ᱧᱩᱛᱩᱢ ᱨᱮ ᱦᱮᱡ ᱮᱱᱟ, ᱚᱱᱟ ᱠᱟᱹᱴᱤᱡ ᱤᱧ ᱯᱟᱲᱦᱟᱣ ᱧᱚᱜ ᱞᱮᱜᱤᱧ᱾ ᱢᱟ, ᱢᱟ, ᱢᱟ᱾ ᱥᱟᱱᱟᱢ ᱠᱚ ᱡᱚᱦᱟᱨ᱾ ᱡᱟᱣ ᱥᱮᱨᱢᱟ ᱞᱮᱠᱟᱜᱮ ᱱᱤᱭᱟᱹ ᱥᱮᱨᱢᱟ ᱦᱚᱸ ᱟᱞᱮ ᱟᱹᱛᱩ ᱨᱮ ᱯᱷᱩᱴᱵᱚᱞ ᱠᱷᱮᱞᱳᱰ ᱦᱩᱭᱩᱜ ᱠᱟᱱᱟ᱾ ᱢᱟᱨᱟᱝ ᱥᱤᱨᱯᱟᱹ ᱞᱮᱠᱟᱛᱮ 50,000 ᱴᱟᱠᱟ, ᱫᱚᱥᱟᱨ ᱥᱤᱨᱯᱟᱹ 25,000, ᱛᱮᱥᱟᱨ ᱥᱤᱨᱯᱟᱹ ᱫᱚ 10,000᱾ ᱮᱭᱟ, ᱱᱚᱣᱟ ᱫᱚ ᱚᱠᱟ ᱟᱹᱛᱩ ᱨᱮᱱᱟᱜ? ᱱᱚᱣᱟ ᱫᱚ ᱦᱟᱱᱮ, ᱮᱭᱟ, ᱠᱟᱜᱚᱡᱽ ᱵᱤᱱ ᱮᱢᱟᱫᱤᱧᱟ, ᱱᱚᱣᱟ ᱢᱟ ᱜᱷᱩᱞᱟᱹᱴ ᱨᱮᱱᱟᱜ ᱯᱮᱯᱟᱨ ᱠᱟᱱᱟ᱾ ᱯᱷᱩᱴᱵᱚᱞ ᱠᱷᱮᱞᱟ᱾ ᱱᱚᱣᱟ ᱫᱚ ᱠᱷᱮᱞᱟ ᱯᱮᱯᱟᱨ ᱠᱟᱱᱟ᱾ ᱮ, ᱠᱷᱮᱞᱟ ᱯᱮᱯᱟᱨ ᱛᱮᱵᱤᱱ ᱜᱟᱸᱰᱟ ᱠᱮᱱ ᱫᱮ, ᱵᱟᱱᱫᱩᱠ ᱛᱤᱧ ᱴᱷᱩ ᱵᱤᱱᱟ ᱫᱚᱥᱨᱟ᱾ ᱵᱟᱹᱧ ᱴᱷᱩ ᱢᱮᱭᱟ᱾ ᱱᱤᱛᱚᱜ ᱫᱚ ᱯᱟᱲᱟᱣ ᱟᱠᱟᱱᱟ ᱡᱟᱦᱟᱸ᱾ ᱪᱮᱫ ᱮᱢ ᱢᱚᱱᱮ ᱞᱮᱜᱼᱟ? ᱦᱮᱸ᱾ ᱢᱚᱱᱮ ᱢᱚᱱᱮ ᱛᱮᱢ ᱵᱷᱟᱵᱤ ᱠᱟᱱ ᱛᱟᱦᱮᱸᱫ ᱠᱤᱥᱟᱹᱬᱚᱜ ᱟᱢ ᱵᱟ? ᱤᱥ᱾ ᱡᱟᱦᱟᱸ ᱨᱮᱸᱜᱮᱡ ᱠᱚ ᱚᱱᱟ ᱨᱮᱸᱜᱮᱡ ᱜᱮᱢ ᱛᱟᱦᱮᱱᱟ ᱟᱢ ᱫᱚ, ᱵᱟᱢ ᱠᱤᱥᱟᱹᱬ ᱫᱟᱲᱮᱭᱟᱜᱼᱟ᱾ ᱭᱟ, ᱠᱤᱥᱟᱹᱬ ᱠᱚ ᱦᱩᱱᱟᱹᱝ ᱡᱩᱫᱤ ᱱᱟᱥᱮᱱᱟᱜ ᱤᱧ ᱪᱟᱞᱟᱠ ᱠᱚᱜᱼᱟ, ᱱᱚᱣᱟ ᱚᱞ ᱢᱟ ᱮᱱᱟᱝ ᱢᱟ ᱵᱟᱹᱧ ᱯᱟᱲᱦᱟᱣ ᱞᱮᱜᱼᱟ, ᱱᱤᱛᱚᱜ ᱥᱟᱭᱤᱱ ᱦᱩᱭ ᱠᱟᱛᱮ ᱤᱧ ᱯᱟᱲᱦᱟᱣᱮᱜᱼᱟ, ᱡᱚᱠᱷᱚᱱ ᱱᱚᱣᱟ ᱢᱟ ᱦᱟᱱᱮ ᱫᱷᱩᱞᱟᱹᱴ ᱨᱮᱱᱟᱜ ᱚᱞ ᱠᱟᱱᱟ᱾ ᱤᱥ, ᱟᱨᱦᱚᱸᱧ ᱨᱮᱸᱜᱮᱡ ᱨᱩᱣᱟᱹᱲ ᱮᱱᱟ᱾ ᱠᱤᱥᱟᱹᱬᱚᱜ ᱵᱟᱠᱷᱨᱟ ᱚᱠᱛᱚᱧ ᱧᱟᱢ ᱞᱮᱜᱼᱟ, ᱵᱮᱠᱟᱨ᱾ ᱛᱮᱦᱮᱧ ᱠᱷᱚᱱ ᱟᱢᱟᱜ ᱜᱟᱹᱰᱤ ᱡᱚᱫ ᱦᱩᱭᱟᱢᱟ ᱟᱨ ᱟᱹᱞᱤᱧᱟᱜ ᱫᱟᱠᱟ ᱩᱛᱩ ᱪᱚᱸᱫᱟ ᱦᱩᱭᱟᱢᱟ, ᱡᱚᱛᱚᱣᱟᱜ᱾ ᱡᱚᱛᱚ ᱮᱢ ᱠᱟᱹᱢᱤ᱾ ᱟᱨ ᱪᱮᱫ ᱤᱧ ᱠᱟᱹᱢᱤ ᱛᱮ? ᱫᱩ ᱪᱟᱞᱟᱜ ᱢᱮ, ᱵᱟᱹᱵᱩ ᱤᱡ ᱞᱟᱜᱟᱜ᱾ ᱵᱟᱹᱵᱩ ᱤᱡ ᱞᱟᱹᱜᱤᱫ ᱟᱭ? ᱦᱳᱭ᱾ ᱤᱧ ᱫᱩᱧ ᱪᱤᱠᱟᱹᱭᱟ? ᱤᱡ ᱦᱚᱪᱚᱱᱟᱭ᱾ ᱵᱟᱝᱟ᱾ ᱟᱫᱚ? ᱟᱸᱡᱽᱞᱮ ᱛᱟᱭ ᱢᱮ᱾ ᱟᱸᱡᱽᱞᱮ ᱛᱮ ᱱᱚᱝᱠᱟ? ᱤᱧᱮᱢ ᱟᱸᱡᱽᱞᱮ ᱛᱟᱭᱟ᱾ ᱦᱮᱸ? ᱵᱟᱹᱧ ᱧᱩᱨ ᱦᱚᱪᱚᱣᱟ? ᱵᱟᱝᱟ᱾ ᱟᱨ ᱟᱴᱮᱫ ᱨᱮ ᱤᱡ ᱞᱮᱠᱷᱟᱱ ᱚᱱᱟ ᱟᱴᱮᱫ ᱫᱚ ᱫᱟᱢ ᱟᱴᱮᱫ ᱠᱟᱱᱟ, ᱦᱮᱸ ᱵᱟᱝ? ᱫᱟᱢ ᱟᱴᱮᱫ᱾ 20,000 ᱨᱮᱱᱟᱜ ᱠᱟᱱᱟ᱾ ᱚᱦᱚ, ᱢᱟᱱᱮ ᱩᱱᱤ ᱤᱡ ᱤᱧ ᱱᱚᱝᱠᱟᱧ ᱟᱸᱡᱽᱞᱮ ᱟᱹᱜᱩᱭ ᱛᱤᱧ ᱜᱤᱰᱤ ᱦᱚᱴᱚ ᱠᱟᱜᱼᱟ᱾ ᱦᱳᱭ᱾ ᱟᱨ ᱱᱚᱝᱠᱟᱱ ᱠᱟᱹᱢᱤ᱾ ᱮ, ᱞᱟᱜᱮ ᱪᱟᱞᱟᱜ ᱢᱮ ᱫᱩ᱾ ᱱᱚᱝᱠᱟᱱ ᱠᱟᱹᱢᱤ ᱵᱟᱝ᱾ ᱦᱮᱸ᱾ ᱪᱚᱞᱚ ᱵᱟ, ᱚᱲᱟᱜ ᱛᱮ᱾ ᱪᱮᱫ ᱦᱚᱸ ᱵᱟᱹᱧ ᱪᱤᱠᱟᱹ ᱫᱟᱲᱮᱭᱟᱜ ᱠᱟᱱᱟ᱾ ᱤᱧᱟᱹᱜ ᱫᱩᱠ ᱚᱠᱚᱭ ᱦᱚᱸ ᱵᱟᱹᱧ ᱞᱟᱹᱭ ᱫᱟᱲᱮᱭᱟᱠᱚ ᱠᱟᱱᱟ᱾ ᱚᱲᱟᱜ ᱨᱤᱧ ᱞᱟᱹᱭ ᱟᱠᱟᱱᱟ ᱪᱟᱹᱠᱨᱤ ᱠᱟᱜ ᱟᱹᱧ᱾ ᱡᱩᱫᱤ ᱱᱚᱣᱟ ᱪᱟᱹᱠᱨᱤᱧ ᱵᱟᱹᱜᱤᱭᱟ, ᱛᱚᱵᱮ ᱫᱚ ᱱᱤᱱᱟᱹᱜ ᱯᱩᱭᱥᱟᱹ ᱦᱚᱸ ᱚᱠᱟᱨᱤᱧ ᱧᱟᱢᱟ? ᱠᱤᱥᱟᱹᱬᱚᱜ ᱟᱹᱧ ᱢᱮᱱᱛᱮ ᱤᱧ ᱟᱥᱟ ᱞᱮᱫᱼᱟ, ᱵᱟᱹᱧ ᱠᱤᱥᱟᱹᱬ ᱫᱟᱲᱮᱭᱟᱜᱼᱟ᱾ ᱪᱮᱫᱟᱜ ᱥᱮ ᱤᱧ ᱫᱚ ᱠᱟᱹᱱᱟᱹᱧ ᱵᱚᱠᱟ ᱵᱩᱫᱷᱤ ᱠᱤᱥᱟᱹᱬ ᱜᱩᱛᱤ᱾